ᱱᱤᱛᱚᱜ ᱫᱚ ᱠᱷᱟᱹᱞᱤ ᱜᱟᱹᱰᱤ ᱨᱮᱠᱚ ᱫᱮᱡ ᱜᱚᱫ ᱠᱟᱹᱧ ᱠᱷᱟᱡ, ᱚᱲᱟᱜ ᱨᱮᱱ ᱦᱚᱲ ᱠᱚ ᱦᱮᱡ ᱞᱮᱱ ᱠᱷᱟᱡ ᱠᱚ ᱤᱫᱤ ᱞᱤᱧ ᱠᱷᱟᱡ ᱦᱩᱭᱱᱟ᱾ ᱥᱟᱱᱟᱢ ᱠᱚ ᱡᱚᱦᱟᱨ ᱜᱮ᱾ ᱛᱚᱵᱮ ᱱᱚᱜᱼᱚᱭ ᱱᱚᱣᱟ ᱥᱠᱨᱤᱱ ᱨᱮᱯᱮ ᱧᱮᱞᱮ ᱠᱟᱱ ᱱᱩᱭ ᱠᱩᱲᱤ ᱜᱤᱫᱽᱨᱟᱹᱣᱟᱜ ᱧᱩᱛᱩᱢ ᱫᱚ ᱠᱟᱱ ᱛᱟᱭᱟ ᱫᱚᱨᱚᱛᱤ ᱢᱩᱨᱢᱩ᱾ ᱟᱨ ᱱᱩᱭ ᱫᱚ ᱩᱫᱟᱞᱜᱩᱲᱤ ᱪᱷᱚᱠᱨᱟᱜᱟᱸᱣ ᱟᱛᱳ ᱨᱮᱱᱮ ᱞᱟᱹᱭᱟᱹᱜᱚᱜ ᱠᱟᱱᱟ᱾ ᱟᱨ ᱱᱩᱭ ᱠᱩᱲᱤ ᱜᱤᱫᱽᱨᱟᱹ ᱫᱚ ᱪᱤᱨᱟᱝ ᱡᱮᱞᱟ ᱨᱮᱭᱟᱜ ᱱᱟᱜᱽᱫᱚᱞᱵᱟᱲᱤ ᱟᱛᱳ ᱨᱮ ᱠᱚ ᱧᱟᱢ ᱟᱹᱜᱩ ᱟᱠᱟᱫᱮᱭᱟ᱾ ᱟᱨ ᱱᱟᱜᱽᱫᱚᱞᱵᱟᱲᱤ ᱟᱛᱳ ᱨᱮᱜᱮ ᱢᱮᱱᱟᱭᱟ᱾ ᱟᱫᱚ ᱫᱮᱞᱟ ᱱᱩᱭ ᱜᱤᱫᱽᱨᱟᱹᱣᱟᱜ ᱰᱤᱴᱮᱞᱥ ᱟᱵᱚ ᱟᱭᱟᱜ ᱢᱚᱪᱟ ᱛᱮᱵᱚᱱ ᱟᱸᱡᱚᱢ ᱠᱟᱜ ᱨᱮᱜᱮ᱾ ᱵᱤᱴᱤ, ᱪᱮᱫ ᱛᱟᱢ ᱧᱩᱛᱩᱢ? ᱫᱚᱨᱚᱛᱤ ᱢᱩᱨᱢᱩ᱾ ᱫᱚᱨᱚᱛᱤ ᱢᱩᱨᱢᱩ? ᱦᱮᱸ᱾ ᱚᱠᱟ ᱨᱮ ᱛᱟᱯᱮ ᱚᱲᱟᱜ ᱫᱚ? ᱪᱷᱩᱠᱨᱟᱜᱟᱸᱣ᱾ ᱦᱮᱸ? ᱩᱫᱟᱞᱜᱩᱲᱤ, ᱩᱫᱟᱞᱜᱩᱲᱤ ᱪᱷᱩᱠᱨᱟᱜᱟᱸᱣ᱾ ᱪᱷᱩᱠᱨᱟᱜᱟᱸᱣ? ᱚᱠᱚᱭ ᱥᱟᱶᱛᱮᱢ ᱦᱮᱡ ᱠᱟᱱᱟ ᱟᱢ ᱫᱚ? ᱤᱧ ᱫᱤᱫᱤ ᱠᱤᱱ ᱥᱟᱞᱟᱜ ᱤᱧ ᱦᱮᱡ ᱞᱮᱱᱟ ᱦᱮᱡ ᱫᱚ᱾ ᱦᱮᱸ᱾ ᱟᱫᱚ ᱱᱤᱛᱚᱜ ᱫᱚ ᱚᱸᱰᱮ ᱠᱷᱚᱡ ᱫᱚᱧ ᱩᱰᱩᱠ ᱦᱮᱡ ᱮᱱᱟ ᱚᱲᱟᱜ ᱪᱟᱞᱟᱜ ᱢᱮᱱᱛᱮ᱾ ᱦᱮᱸ᱾ ᱟᱫᱚ ᱚᱱᱛᱮ ᱨᱤᱧ ᱛᱟᱲᱟᱢ ᱟᱹᱜᱩᱭᱮᱫ ᱠᱟᱱ ᱛᱟᱦᱮᱱᱟ, ᱟᱫᱚ ᱱᱩᱠᱩ ᱦᱩᱲᱩ ᱨᱚᱦᱚᱭ ᱦᱚᱲ ᱟᱹᱜᱩ ᱪᱟᱞᱟᱜ ᱠᱟᱱ ᱛᱟᱦᱮᱸᱫ, ᱟᱫᱚ ᱱᱩᱭ ᱫᱚᱭ ᱧᱟᱢ ᱠᱤᱫᱤᱧᱟ᱾ ᱦᱮᱸ᱾ ᱟᱫᱚ ᱚᱠᱟᱛᱮᱢ ᱪᱟᱞᱟᱜ ᱠᱟᱱᱟ ᱢᱟᱹᱭ, ᱚᱱᱠᱟᱭ ᱠᱩᱞᱤ ᱠᱤᱫᱤᱧᱟ, ᱟᱫᱚᱧ ᱢᱮᱛᱟᱫᱮᱭᱟ ᱚᱲᱟᱜ ᱛᱮ᱾ ᱦᱮᱸ᱾ ᱟᱫᱚ ᱱᱤᱛᱚᱜ ᱢᱟ ᱜᱟᱹᱰᱤ ᱢᱟ ᱵᱚᱱᱫᱚ ᱜᱮ, ᱪᱤᱠᱟᱹᱛᱮᱢ ᱪᱟᱞᱟᱜᱼᱟ? ᱦᱮᱸ᱾ ᱚᱱᱠᱟᱭ ᱢᱮᱛᱟᱫᱤᱧᱟ, ᱟᱫᱚᱧ ᱢᱮᱛᱟᱫᱮᱭᱟ ᱵᱮᱴᱨᱤ ᱜᱟᱹᱰᱤ ᱛᱮᱧ ᱪᱟᱞᱟᱜᱼᱟ᱾ ᱦᱮᱸ᱾ ᱦᱳᱭ ᱛᱚᱵᱮ ᱛᱮᱦᱮᱧ ᱫᱚ ᱟᱞᱚᱢ ᱪᱟᱞᱟᱜᱼᱟ᱾ ᱦᱮᱸ᱾ ᱤᱧ ᱤᱫᱤ ᱢᱮᱭᱟ, ᱟᱞᱮ ᱴᱷᱮᱡ ᱛᱟᱦᱮᱱᱚᱜ ᱢᱮ, ᱚᱸᱰᱮ ᱦᱟᱸᱜ ᱦᱩᱲᱩᱢ ᱨᱚᱦᱚᱭ ᱜᱚᱲᱚ ᱵᱟᱲᱟ ᱟᱠᱚᱣᱟ, ᱟᱫᱚ ᱢᱚᱡᱽ ᱛᱮ ᱦᱟᱸᱜ ᱞᱮ ᱫᱮᱡ ᱜᱚᱫ ᱠᱟᱢᱟ᱾ ᱦᱮᱸ᱾ ᱚᱱᱠᱟ ᱟᱹᱫᱤᱧᱟ ᱠᱚ᱾ ᱟᱢ ᱵᱟᱵᱟᱣᱟᱜ ᱧᱩᱛᱩᱢ ᱫᱚ ᱪᱮᱫ ᱠᱟᱱ ᱛᱟᱭᱟ? ᱤᱧ ᱵᱟᱵᱟᱣᱟᱜ ᱧᱩᱛᱩᱢ ᱢᱟ ᱢᱤᱫᱴᱮᱡ ᱜᱟᱵᱲᱟᱹ, ᱦᱚᱦᱚ ᱧᱩᱛᱩᱢ ᱫᱚ, ᱟᱨ ᱢᱤᱫᱴᱮᱡ ᱩᱱᱤ ᱞᱟᱹᱭ ᱠᱮᱫ ᱢᱟᱨᱛᱤᱱ ᱢᱩᱨᱢᱩ, ᱦᱮᱸ᱾ ᱟᱨ ᱤᱧ ᱜᱚᱜᱚᱣᱟᱜ ᱧᱩᱛᱩᱢ ᱫᱚ ᱮᱞᱤᱥᱟᱵᱮᱛ᱾ ᱦᱮᱸ᱾ ᱟᱢ ᱫᱤᱫᱤ ᱛᱟᱵᱮᱱ ᱫᱚ ᱚᱠᱟ ᱨᱮᱵᱮᱱ ᱪᱟᱞᱟᱣ ᱞᱮᱱᱟ? ᱤᱧ ᱫᱤᱫᱤ ᱛᱟᱹᱞᱤᱧ ᱞᱤᱧ ᱪᱟᱞᱟᱣ ᱞᱮᱱᱟ᱾ ᱩᱱᱠᱩᱣᱟᱜ ᱟᱹᱛᱩ ᱫᱚ ᱵᱟᱹᱧ ᱵᱟᱰᱟᱭᱟ, ᱟᱫᱚ ᱟᱹᱛᱩ ᱫᱚ ᱢᱟᱱᱮ ᱵᱤᱨ ᱜᱮᱛᱟ ᱠᱚᱣᱟ, ᱜᱟᱡᱟᱲ ᱧᱚᱜ ᱜᱮᱭᱟ᱾ ᱦᱮᱸ᱾ ᱟᱫᱚ ᱤᱧ ᱫᱚ ᱚᱱᱟ ᱥᱤᱫᱷᱟᱹ ᱛᱮᱜᱤᱧ ᱦᱮᱡ ᱮᱱᱟ᱾ ᱦᱮᱸ᱾ ᱟᱠᱚᱣᱟᱜ ᱟᱹᱛᱩ ᱥᱤᱫᱷᱟᱹ ᱛᱮᱜᱤᱧ ᱦᱮᱡ ᱮᱱᱟ, ᱚᱱᱟ ᱰᱟᱦᱟᱨ ᱛᱮᱜᱮ᱾ ᱱᱤᱛᱚᱜ ᱮᱢ ᱫᱤᱥᱟᱹᱭᱮᱫ ᱠᱟᱱ ᱜᱮᱭᱟ ᱚᱠᱟᱨᱮ ᱢᱮᱱᱟᱢᱟ? ᱱᱤᱛᱚᱜ ᱱᱤᱭᱟᱹ ᱟᱹᱛᱩ ᱪᱮᱫ ᱠᱚ ᱢᱮᱛᱟᱜᱼᱟ ᱵᱟᱹᱧ ᱵᱟᱰᱟᱭᱟ᱾ ᱦᱚᱸ᱾ ᱴᱷᱤᱠ ᱟᱫᱚ ᱜᱮᱭᱟ᱾ ᱱᱤᱛᱚᱜ ᱫᱚ ᱠᱷᱟᱹᱞᱤ ᱜᱟᱹᱰᱤ ᱨᱮᱠᱚ ᱫᱮᱡ ᱜᱚᱫ ᱠᱟᱹᱧ ᱠᱷᱟᱡ, ᱚᱲᱟᱜ ᱨᱮᱱ ᱦᱚᱲ ᱠᱚ ᱦᱮᱡ ᱞᱮᱱ ᱠᱷᱟᱡ ᱠᱚ ᱤᱫᱤ ᱞᱤᱧ ᱠᱷᱟᱡ ᱦᱩᱭᱱᱟ᱾ ᱦᱚᱸ᱾ ᱪᱮᱫ ᱧᱩᱛᱩᱢ ᱞᱟᱹᱭ ᱠᱮᱫᱟ? ᱟᱨ ᱞᱟᱹᱭ ᱢᱮ ᱧᱩᱛᱩᱢ ᱛᱟᱢ᱾ ᱜᱚᱨᱚᱛᱤ ᱢᱩᱨᱢᱩ᱾ ᱫᱚᱨᱚᱛᱤ ᱢᱩᱨᱢᱩ? ᱦᱩᱸ᱾ ᱱᱩᱭ ᱫᱚ ᱩᱫᱟᱞᱜᱩᱲᱤ ᱪᱚᱠᱨᱟᱜᱟᱸᱣ ᱨᱮᱱᱮ ᱞᱟᱹᱭᱮᱫ ᱠᱟᱱᱟ, ᱡᱮᱢᱚᱱ ᱱᱩᱭ ᱜᱤᱫᱽᱨᱟᱹ ᱞᱮ ᱧᱟᱢ ᱟᱠᱟᱫᱮ ᱟᱨ ᱱᱩᱭ ᱜᱤᱫᱽᱨᱟᱹ ᱯᱮ ᱤᱫᱤ ᱫᱟᱲᱮᱣᱟᱭᱟ, ᱟᱞᱮ ᱥᱮᱫ ᱠᱷᱚᱱ ᱱᱮᱦᱚᱨ ᱛᱟᱦᱮᱱ ᱠᱟᱱᱟ᱾